ᱢᱤᱨᱩ ᱵᱤᱴᱤ ᱦᱚᱸ ᱡᱟᱦᱟᱸ ᱛᱤᱥ ᱱᱚᱝᱠᱟ ᱫᱚ ᱵᱟᱝᱟ, ᱱᱚᱣᱟ ᱠᱷᱚᱱ ᱦᱚᱸ ᱵᱟᱹᱲᱤᱡ ᱫᱤᱱ ᱠᱷᱟᱸᱰᱟᱣ ᱛᱮ ᱦᱩᱭ ᱟᱭᱟ ᱱᱟᱜ᱾ ᱞᱟᱡ ᱯᱮᱨᱮᱡ ᱡᱚᱢ ᱧᱩ ᱠᱟᱛᱮ ᱚᱲᱟᱜ ᱨᱮ ᱥᱟᱱᱟᱢ ᱠᱚ ᱞᱩᱜᱽᱲᱤ ᱞᱟᱯᱚ, ᱨᱩᱣᱟᱹ ᱦᱟᱹᱥᱩ ᱠᱚᱨᱮ ᱪᱮᱫ ᱞᱮᱠᱟ ᱨᱮ ᱥᱩᱨ ᱥᱩᱯᱩᱨ ᱦᱩᱭᱩᱜᱼᱟ, ᱚᱠᱟ ᱠᱷᱚᱱ ᱦᱤᱡᱩᱜᱼᱟ, ᱱᱤᱡᱮ ᱠᱷᱚᱱ ᱩᱭᱦᱟᱹᱨ ᱫᱟ᱾ ᱦᱚᱲ ᱫᱚ ᱫᱩᱨ ᱫᱩᱨ ᱠᱚ ᱠᱟᱹᱢᱤ ᱱᱟᱞᱦᱟ ᱡᱚᱝ ᱠᱟᱱᱟ, ᱮᱨᱟ ᱫᱚ ᱟᱹᱥᱩᱞᱮᱱ ᱢᱮᱭᱟ, ᱞᱟᱡᱟᱣ ᱥᱚᱨᱚᱢ ᱵᱟᱢ ᱵᱩᱡᱷᱟᱹᱣ ᱜᱮᱭᱟ? ᱡᱚᱛᱚ ᱠᱚ ᱡᱚᱦᱟᱨ ᱜᱮ᱾ ᱤᱧ ᱯᱨᱤᱭᱚ ᱦᱮᱢᱵᱨᱚᱢ, ᱟᱨ ᱛᱮᱦᱮᱧ ᱤᱧ ᱥᱮᱴᱮᱨ ᱟᱠᱟᱱᱟ ᱱᱚᱰᱮ ᱵᱟᱨᱤᱯᱟᱫᱟ ᱤᱱᱰᱤᱡᱤᱱᱟᱥ ᱥᱟᱱᱛᱟᱞ ᱯᱷᱤᱞᱢ ᱯᱷᱮᱥᱴᱤᱵᱷᱟᱞ ᱨᱮ, ᱡᱟᱦᱟᱸ ᱛᱩᱨᱩᱭᱟᱜ ᱫᱷᱟᱣ ᱱᱤᱭᱟᱹ ᱵᱚᱪᱷᱚᱨ ᱥᱮᱞᱤᱵᱨᱮᱴ ᱦᱩᱭᱩᱜ ᱠᱟᱱᱟ᱾ ᱛᱚ ᱟᱹᱰᱤ ᱵᱮᱥ ᱵᱩᱡᱷᱟᱹᱜ ᱠᱟᱱᱟ ᱱᱚᱰᱮ ᱥᱮᱴᱮᱨ ᱠᱟᱛᱮ᱾ ᱪᱮᱫ ᱛᱟᱦᱮᱸ ᱠᱟᱱᱟ ᱜᱚᱢᱠᱮ ᱛᱮᱦᱮᱧ? ᱟᱨ ᱛᱮᱦᱮᱧ ᱱᱚᱰᱮ ᱛᱟᱦᱮᱸ ᱠᱟᱱᱟ ᱵᱟᱨᱤᱯᱟᱫᱟ ᱤᱱᱰᱤᱡᱤᱱᱟᱥ ᱥᱟᱱᱛᱟᱞᱤ ᱯᱷᱤᱞᱢ ᱯᱷᱮᱥᱴᱤᱵᱷᱟᱞ᱾ ᱛᱚ ᱱᱚᱰᱮ ᱛᱮᱦᱮᱧ ᱟᱭᱢᱟ ᱟᱭᱢᱟ ᱥᱴᱮᱴ ᱠᱷᱚᱱᱟᱜ, ᱟᱥᱟᱢ, ᱡᱷᱟᱲᱠᱷᱚᱸᱰ, ᱳᱭᱮᱥᱴ ᱵᱮᱝᱜᱚᱞ ᱟᱨ ᱩᱲᱤᱥᱥᱟ ᱠᱷᱚᱱᱟᱜ ᱟᱹᱰᱤᱜᱟᱱ ᱥᱚᱨᱴ ᱯᱷᱤᱞᱢ ᱠᱚ ᱟᱹᱜᱩ ᱞᱮᱫᱼᱟ ᱠᱚ ᱱᱚᱰᱮ ᱯᱷᱮᱥᱴᱤᱵᱷᱟᱞ ᱨᱮ᱾ ᱠᱷᱟᱹᱞᱤ ᱥᱟᱱᱛᱟᱞᱤ ᱢᱚᱛᱚ ᱫᱚ ᱵᱟᱝ, ᱮᱴᱟᱜ ᱩᱨᱟᱣ ᱞᱮᱝᱜᱩᱭᱮᱡᱽ ᱨᱮ ᱛᱟᱦᱮᱸ ᱞᱮᱱᱟ ᱟᱨ ᱮᱴᱟᱜ ᱟᱹᱞᱤᱧ ᱧᱮᱞ ᱞᱮᱫᱼᱟ ᱞᱤᱧ ᱢᱚᱱᱤᱯᱩᱨᱤ ᱥᱮ ᱵᱚᱰᱚ ᱠᱚᱦᱚᱸ ᱛᱟᱦᱮᱸ ᱠᱟᱱᱟ᱾ ᱮᱴᱟᱜ ᱟᱨᱚ ᱚᱞᱢᱳᱥᱴ 10ᱴᱤ ᱜᱟᱱ ᱞᱮᱝᱜᱩᱭᱮᱡᱽ ᱨᱮᱱᱟᱜ ᱯᱷᱤᱞᱢ ᱛᱮᱦᱮᱧ ᱱᱚᱰᱮ ᱠᱚ ᱟᱹᱜᱩ ᱞᱮᱫᱼᱟ᱾ ᱟᱵᱚ ᱧᱮᱞ ᱫᱟᱲᱮᱭᱟᱜᱼᱟ ᱵᱚᱱ, ᱟᱵᱚ ᱯᱷᱤᱞᱢ ᱥᱮ ᱥᱤᱱᱮᱢᱟ ᱵᱚᱱ ᱢᱮᱱ ᱞᱮᱠᱷᱟᱱ ᱱᱚᱣᱟ ᱫᱚ ᱢᱤᱫᱴᱮᱱ ᱥᱚᱢᱟᱡᱽ ᱨᱮᱱᱟᱜ ᱢᱤᱫᱴᱟᱝ ᱢᱮᱡᱚᱨ ᱟᱭᱱᱟ ᱠᱟᱱᱟ, ᱯᱩᱭᱞᱩ ᱟᱭᱱᱟ ᱠᱟᱱᱟ᱾ ᱥᱮᱫᱟᱭ ᱫᱚ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱴᱮᱠᱱᱳᱞᱚᱡᱤ ᱤᱭᱟᱹᱛᱮ ᱰᱮᱵᱷᱞᱚᱯ ᱮᱱᱛᱮ, ᱢᱮᱱᱠᱷᱟᱱ ᱱᱤᱛᱚᱜ ᱟᱵᱚ ᱡᱟᱦᱟᱱᱟᱜ ᱜᱮ, ᱟᱵᱚ ᱡᱩᱫᱤ ᱥᱚᱢᱟᱡᱽ ᱨᱮ ᱡᱟᱦᱟᱸᱴᱟᱜ ᱜᱮ ᱢᱤᱫᱴᱮᱱ ᱢᱮᱥᱮᱡᱽ ᱮᱢᱚᱜ ᱥᱟᱱᱟ ᱢᱮᱠᱷᱟᱱ ᱥᱮ ᱥᱚᱢᱟᱡᱽ ᱨᱮᱱ ᱦᱚᱲ ᱠᱚ ᱡᱟᱦᱟᱱᱟᱜ ᱜᱮ ᱥᱤᱠᱷᱱᱟᱹᱛ ᱮᱢᱚᱜ ᱥᱟᱱᱟ ᱢᱮ, ᱢᱮᱱᱠᱷᱟᱱ ᱟᱵᱚ ᱯᱷᱤᱞᱢ ᱫᱷᱟᱨᱟᱛᱮ ᱚᱱᱟ ᱵᱚᱱ ᱤᱭᱟᱹ ᱫᱟᱲᱮᱭᱟᱠᱚᱣᱟ᱾ ᱡᱮᱞᱮᱠᱟ ᱡᱟᱦᱟᱸᱴᱟᱜ ᱡᱤᱱᱤᱥ ᱨᱮᱜᱮ ᱟᱢ ᱡᱟᱦᱟᱸᱴᱟᱜ ᱜᱮ ᱯᱨᱚᱵᱞᱮᱢ ᱮᱢ ᱧᱮᱞᱮᱜᱼᱟ ᱥᱮ ᱡᱟᱦᱟᱸᱴᱟᱜ ᱨᱮᱜᱮᱢ ᱧᱮᱞᱮᱜᱼᱟ ᱥᱮ ᱱᱚᱣᱟ ᱡᱤᱱᱤᱥ ᱨᱮ ᱪᱮᱧᱡᱮᱥ ᱡᱟᱹᱨᱩᱲᱟ ᱥᱮ ᱱᱚᱣᱟ ᱡᱤᱱᱤᱥ ᱨᱮᱫᱚ ᱱᱚᱝᱠᱟ ᱠᱟᱹᱢᱤ ᱡᱟᱹᱨᱩᱲᱟ, ᱛᱚ ᱟᱵᱚ ᱢᱤᱫ ᱫᱚᱢ ᱨᱮ ᱨᱚᱲ ᱠᱟᱛᱮ ᱥᱮ ᱢᱤᱫ ᱫᱚᱢ ᱨᱮ ᱡᱟᱦᱟᱱᱟᱜ ᱜᱮ ᱪᱤᱠᱟ ᱠᱟᱛᱮ ᱡᱚᱛᱚ ᱦᱚᱲ ᱜᱚᱴᱟ ᱫᱤᱥᱚᱢ ᱨᱮᱱ ᱦᱚᱲ ᱫᱚ ᱵᱟᱢ ᱵᱟᱰᱟᱭ ᱦᱚᱪᱚ ᱫᱟᱲᱮᱭᱟᱭᱟ᱾ ᱡᱮᱦᱮᱛᱩ ᱟᱵᱚ ᱫᱚ ᱟᱹᱰᱤ ᱟᱭᱢᱟ ᱡᱟᱭᱜᱟ ᱨᱮ ᱯᱟᱥᱱᱟᱣ ᱢᱮᱱᱟᱜ ᱵᱚᱱᱟ᱾ ᱛᱚ ᱱᱚᱣᱟ ᱥᱤᱱᱮᱢᱟ ᱢᱟᱫᱽᱫᱷᱚᱢ ᱛᱮ, ᱯᱷᱤᱞᱢ ᱢᱟᱫᱽᱫᱷᱚᱢ ᱛᱮ ᱟᱵᱚ ᱡᱟᱦᱟᱸᱴᱟᱜ ᱜᱮ ᱢᱟᱱᱮ ᱢᱮᱥᱮᱡᱽ ᱛᱟᱦᱮᱱ ᱠᱟᱱᱟ ᱥᱮ ᱡᱟᱦᱟᱸᱴᱟᱜ ᱜᱮ ᱢᱟᱱᱮ ᱚᱱᱠᱟᱱ ᱤᱭᱟᱹ ᱛᱟᱦᱮᱱ ᱠᱟᱱᱟ, ᱟᱵᱚ ᱯᱩᱨᱟᱹ ᱤᱭᱟᱹ ᱵᱚᱱ ᱧᱟᱢ ᱫᱟᱲᱮᱭᱟᱜᱼᱟ᱾ ᱦᱮᱸ, ᱡᱟᱹᱨᱩᱲ ᱜᱮ᱾ ᱱᱤᱛᱚᱜ ᱢᱟ, ᱱᱤᱛᱚᱜ ᱫᱚᱧ ᱢᱮᱱ ᱠᱮᱭᱟ, ᱟᱵᱚᱣᱟᱜ ᱡᱟᱦᱟᱸ ᱥᱟᱱᱛᱟᱲ ᱯᱷᱤᱞᱢ ᱤᱱᱰᱟᱥᱴᱨᱤ ᱢᱮᱱᱟᱜᱼᱟ, ᱜᱨᱳᱜ ᱠᱟᱱᱟ᱾ ᱛᱚ ᱡᱟᱦᱟᱸᱭ ᱜᱮ ᱡᱩᱫᱤ ᱱᱚᱣᱟ ᱞᱟᱭᱤᱱ ᱨᱮ ᱡᱩᱫᱤ ᱟᱠᱚᱣᱟᱜ ᱠᱮᱨᱤᱭᱟᱨ ᱡᱩᱫᱤ ᱠᱚ ᱢᱮᱱᱮᱫ ᱠᱟᱱ ᱠᱷᱟᱡ ᱥᱮ ᱱᱚᱣᱟ ᱞᱟᱭᱤᱱ ᱨᱮ ᱟᱠᱚᱣᱟᱜ ᱠᱮᱨᱤᱭᱟᱨ ᱠᱚ ᱵᱮᱱᱟᱣᱟ, ᱛᱚᱵᱮ ᱠᱷᱟᱱ ᱱᱤᱦᱟᱹᱛ ᱤᱧ ᱢᱮᱱᱟ ᱡᱟᱹᱨᱩᱲ ᱦᱤᱡᱩᱜ ᱡᱟᱹᱨᱩᱲᱟ᱾ ᱱᱤᱛᱚᱜ ᱢᱟ ᱟᱵᱚᱣᱟᱜ ᱟᱨᱴᱤᱥᱴ ᱠᱚ ᱧᱮᱞᱚᱜ ᱞᱮᱠᱟᱛᱮ ᱟᱵᱚ ᱡᱟᱦᱟᱸ ᱛᱤᱱᱟᱹᱜ ᱯᱚᱯᱩᱞᱮᱥᱚᱱ ᱢᱮᱱᱟᱜ ᱛᱟᱵᱚᱱᱟ, ᱚᱱᱟ ᱦᱤᱥᱟᱹᱵ ᱛᱮ ᱚᱱᱟ ᱨᱮᱥᱤᱭᱳ ᱨᱮ ᱟᱵᱚᱣᱟᱜ ᱟᱨᱴᱤᱥᱴ ᱠᱚ ᱥᱮ ᱟᱵᱚ ᱴᱮᱠᱱᱤᱥᱤᱭᱟᱱ ᱟᱵᱚ ᱤᱱᱰᱟᱥᱴᱨᱤ ᱨᱮ ᱟᱵᱚᱨᱮᱱ ᱦᱚᱲ ᱜᱮᱠᱚ ᱠᱚᱢ ᱜᱮᱭᱟ᱾ ᱛᱚ ᱚᱱᱟ ᱠᱷᱟᱹᱛᱤᱨ ᱛᱮ ᱟᱵᱚ ᱡᱟᱦᱟᱸ ᱛᱤᱱᱟᱹᱜ ᱜᱮ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱡᱟᱹᱨᱩᱲ ᱱᱚᱣᱟ ᱞᱟᱭᱤᱱ ᱨᱮ ᱦᱤᱡᱩᱜ ᱡᱟᱹᱨᱩᱲᱟ ᱟᱨ ᱢᱟᱱᱮ ᱟᱠᱚᱣᱟᱜ ᱠᱮᱨᱤᱭᱟᱨ ᱱᱚᱣᱟ ᱤᱭᱟᱹ ᱨᱮᱠᱚ ᱵᱮᱱᱟᱣ ᱦᱚᱪᱚᱭᱮᱫ᱾ ᱦᱟᱨᱮᱠ ᱥᱴᱮᱴ ᱨᱮᱜᱮ ᱢᱮᱱᱟᱜᱼᱟ, ᱦᱟᱨᱮᱠ ᱥᱴᱮᱴ ᱨᱮᱜᱮ ᱯᱷᱤᱞᱢ ᱞᱟᱹᱜᱤᱫ ᱛᱮ ᱥᱚᱨᱠᱟᱨᱟᱜ ᱢᱤᱫᱴᱮᱱ ᱟᱫᱚᱢ ᱟᱫᱚᱢ ᱡᱟᱭᱜᱟ ᱨᱮᱫᱚ ᱵᱟᱡᱮᱴ ᱦᱚᱸ ᱛᱟᱦᱮᱱ ᱠᱟᱱᱟ, ᱮᱠᱥᱴᱨᱟ ᱵᱟᱡᱮᱴ ᱦᱚᱸ ᱛᱟᱦᱮᱱ ᱠᱟᱱᱟ᱾ ᱛᱚ ᱚᱱᱟ ᱫᱚ ᱱᱤᱡᱮᱨ ᱡᱟᱭᱜᱟ ᱨᱮᱱ ᱟᱵᱚ ᱡᱮᱞᱮᱠᱟ ᱟᱵᱚ ᱥᱚᱢᱟᱡᱽ ᱨᱮᱱ ᱟᱵᱚᱨᱮᱱ ᱡᱟᱦᱟᱸᱭ ᱱᱤᱡᱮᱨ ᱪᱟᱞᱟᱣ ᱠᱟᱛᱮ ᱢᱤᱫᱴᱮᱱ ᱟᱨᱴᱤᱥᱴ ᱰᱟᱭᱨᱮᱠᱴ ᱥᱚᱨᱠᱟᱨ ᱥᱮᱱ ᱥᱚᱢᱵᱳᱫᱷᱚᱱ ᱠᱟᱛᱮ ᱚᱱᱠᱟ ᱛᱮᱫᱚ ᱚᱱᱟ ᱯᱷᱤᱞᱢ ᱨᱮᱱᱟᱜ ᱡᱟᱦᱟᱸ ᱵᱟᱡᱮᱴ ᱥᱮ ᱡᱟᱦᱟᱸ ᱮᱰ ᱛᱟᱦᱮᱱ ᱠᱟᱱᱟ ᱥᱮ ᱡᱟᱦᱟᱸ ᱥᱟᱯᱳᱨᱴ ᱛᱟᱦᱮᱱ ᱠᱟᱱᱟ, ᱯᱷᱟᱭᱱᱮᱱᱥᱤᱭᱟᱞ ᱥᱟᱯᱳᱨᱴ ᱛᱟᱦᱮᱱ ᱠᱟᱱᱟ ᱜᱚᱵᱷᱢᱮᱱᱴ ᱠᱷᱚᱱᱟᱜ, ᱚᱱᱟ ᱫᱚ ᱰᱟᱭᱨᱮᱠᱴ ᱫᱚ ᱵᱟᱝ ᱧᱟᱢᱚᱜᱼᱟ᱾ ᱚᱱᱟ ᱫᱚ ᱦᱩᱭᱩᱜᱼᱟ ᱟᱵᱚᱨᱮᱱ ᱡᱟᱦᱟᱸ ᱜᱮ ᱮᱢᱮᱞᱮ, ᱮᱢᱯᱤ ᱠᱚ ᱦᱩᱭᱩᱜ ᱠᱟᱱᱟ, ᱩᱱᱠᱩ ᱫᱟᱨᱟᱛᱮ, ᱩᱱᱠᱩᱣᱟᱜ ᱥᱟᱯᱳᱨᱴ ᱦᱚᱸ ᱡᱟᱹᱨᱩᱲᱟ᱾ ᱱᱤᱛᱚᱜ ᱫᱚ ᱦᱤᱡᱩᱜ ᱨᱮᱱᱟᱜ ᱫᱚ ᱡᱟᱦᱟᱸ ᱥᱚᱨᱠᱟᱨ ᱴᱷᱮᱱ ᱥᱮᱴᱮᱨ ᱞᱟᱹᱜᱤᱫ ᱱᱚᱝᱠᱟᱱᱟᱜ ᱥᱴᱮᱯ ᱪᱮᱫ ᱰᱟᱦᱟᱨ ᱢᱮᱱᱟᱜ ᱟᱠᱟᱫᱟ? ᱱᱤᱛᱚᱜ ᱫᱚ ᱡᱟᱦᱟᱸ ᱮᱥᱳᱥᱤᱭᱮᱥᱚᱱ ᱢᱮᱱᱟᱜᱼᱟ, ᱟᱵᱚ ᱥᱟᱱᱛᱟᱲ ᱯᱷᱤᱞᱢ ᱤᱱᱰᱟᱥᱴᱨᱤ ᱵᱚᱱ ᱧᱮᱞ ᱞᱮᱠᱷᱟᱡ, ᱟᱵᱚ ᱚᱞ ᱤᱱᱰᱤᱭᱟ ᱥᱟᱱᱛᱟᱲ ᱯᱷᱤᱞᱢ ᱮᱥᱳᱥᱤᱭᱮᱥᱚᱱ ᱢᱮᱱᱟᱜᱼᱟ, ᱟᱨᱦᱚᱸ ᱚᱞ ᱤᱱᱰᱤᱭᱟ ᱯᱤᱠᱪᱟᱨ ᱮᱥᱳᱥᱤᱭᱮᱥᱚᱱ ᱢᱮᱱᱟᱜᱼᱟ, ᱟᱨᱦᱚᱸ ᱟᱵᱚ ᱱᱚᱰᱮ ᱢᱮᱱᱟᱜᱼᱟ, ᱚᱞ ᱤᱱᱰᱤᱭᱟ ᱦᱚ ᱟᱹᱫᱤᱵᱟᱹᱥᱤ ᱟᱨᱴᱤᱥᱴ ᱮᱥᱳᱥᱤᱭᱮᱥᱚᱱ ᱢᱮᱱᱟᱜᱼᱟ᱾ ᱛᱚ ᱱᱚᱣᱟ ᱡᱟᱦᱟᱸ ᱮᱥᱳᱥᱤᱭᱮᱥᱚᱱ ᱢᱮᱱᱟᱜᱼᱟ, ᱮᱥᱳᱥᱤᱭᱮᱥᱚᱱ ᱨᱮ ᱡᱟᱦᱟᱸᱭ ᱜᱮ ᱥᱮᱠᱨᱮᱴᱟᱨᱤ ᱯᱨᱮᱥᱤᱰᱮᱱᱴ ᱠᱚ ᱦᱩᱭᱩᱜ ᱠᱟᱱᱟ, ᱛᱚ ᱱᱩᱠᱩ ᱠᱚ ᱱᱚᱣᱟ ᱡᱟᱦᱟᱸ ᱯᱮᱰ ᱛᱟᱦᱮᱱ ᱠᱟᱱᱟ, ᱚᱱᱟᱨᱮ ᱞᱤᱠᱷᱤᱛ ᱵᱷᱟᱵᱮᱛᱮ ᱟᱵᱚ ᱚᱞ ᱠᱟᱛᱮ ᱢᱤᱫᱴᱮᱱ ᱮᱯᱞᱤᱠᱮᱥᱚᱱ ᱞᱮᱠᱟ ᱚᱞ ᱠᱟᱛᱮ ᱥᱚᱨᱠᱟᱨ ᱴᱷᱮᱱ ᱤᱫᱤ ᱦᱩᱭᱩᱜᱼᱟ᱾ ᱥᱟᱱᱟᱢ ᱫᱤᱥᱚᱢ ᱦᱚᱲ ᱠᱚ ᱚᱱᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱥᱟᱱᱟᱢ ᱧᱮᱧᱮᱞᱤᱭᱟᱹ ᱠᱚ ᱞᱟᱹᱜᱤᱫ ᱪᱮᱫ ᱞᱮᱠᱟᱱ ᱫᱤᱥᱟᱹ ᱛᱟᱦᱮᱱᱟ ᱪᱮ ᱪᱮᱫ ᱞᱮᱠᱟ ᱵᱮᱣᱨᱟ ᱛᱟᱦᱮᱱᱟ? ᱟᱹᱞᱤᱧ ᱛᱮᱦᱮᱧ ᱱᱚᱰᱮ ᱢᱤᱫᱴᱮᱱ ᱠᱟᱛᱷᱟ ᱜᱮ ᱟᱹᱞᱤᱧ ᱞᱟᱹᱭ ᱥᱟᱱᱟ ᱞᱤᱧᱟᱹ, ᱡᱟᱦᱟᱸ ᱛᱤᱱᱟᱹᱜ ᱜᱮ ᱧᱮᱧᱮᱞᱤᱭᱟᱹ ᱥᱮ ᱟᱵᱚ ᱥᱚᱢᱟᱡᱽ ᱨᱮᱱ ᱡᱟᱦᱟᱸ ᱛᱤᱱᱟᱹᱜ ᱜᱮ ᱢᱮᱱᱟᱜ ᱵᱚᱱᱟ, ᱛᱚ ᱟᱵᱚ ᱡᱟᱦᱟᱱ ᱡᱟᱭᱜᱟ ᱨᱮᱜᱮ ᱱᱤᱛᱚᱜ ᱞᱟᱛᱟᱨ ᱨᱮ ᱢᱮᱱᱟᱜ ᱵᱚᱱᱟ, ᱡᱮᱞᱮᱠᱟ ᱱᱚᱣᱟ ᱤᱱᱰᱟᱥᱴᱨᱤ ᱦᱚᱸ ᱱᱤᱛᱚᱜ ᱫᱚ ᱵᱟᱹᱭ ᱵᱟᱹᱭ ᱛᱮ ᱦᱟᱨᱟ ᱵᱩᱨᱩᱜ ᱠᱟᱱᱟ᱾ ᱛᱚ ᱱᱚᱣᱟ ᱦᱟᱨᱟ ᱵᱩᱨᱩᱜ ᱞᱟᱹᱜᱤᱫ ᱟᱵᱚ ᱡᱩᱫᱤ ᱵᱚᱱ ᱢᱮᱱᱟ ᱟᱵᱚᱣᱟᱜ ᱱᱚᱣᱟ ᱤᱱᱰᱟᱥᱴᱨᱤ ᱦᱚᱸ ᱥᱮ ᱟᱵᱚ ᱱᱚᱣᱟ ᱥᱤᱱᱮᱢᱟ ᱞᱟᱭᱤᱱ ᱨᱮᱱ ᱟᱵᱚᱨᱮᱱ ᱟᱨᱴᱤᱥᱴ ᱠᱚ ᱮᱴᱟᱜ ᱤᱱᱰᱟᱥᱴᱨᱤ ᱞᱮᱠᱟ ᱡᱩᱫᱤ ᱵᱟᱨᱟᱵᱟᱨᱤ ᱵᱚᱱ ᱢᱮᱱ ᱠᱷᱟᱱ, ᱛᱚᱵᱮ ᱠᱷᱟᱱ ᱟᱨᱴᱤᱥᱴ ᱡᱟᱦᱟᱸ ᱛᱤᱱᱟᱹᱜ ᱠᱚ ᱠᱟᱹᱢᱤᱭᱟ ᱚᱱᱟ ᱠᱷᱚᱱ ᱡᱟᱹᱥᱛᱤ ᱫᱚ ᱚᱰᱤᱭᱮᱱᱥ ᱥᱟᱯᱳᱨᱴ ᱡᱟᱹᱨᱩᱲᱟ᱾ ᱛᱚ ᱟᱹᱞᱤᱧ ᱱᱮᱦᱚᱨᱚᱜᱼᱟ ᱞᱤᱧ ᱱᱚᱣᱟ ᱜᱮ ᱡᱮ ᱡᱟᱦᱟᱸ ᱛᱤᱱᱟᱹᱜ ᱜᱮ ᱯᱷᱤᱞᱢ ᱠᱚ ᱩᱰᱩᱠᱚᱜᱼᱟ, ᱯᱷᱤᱞᱢ ᱠᱚ ᱨᱤᱞᱤᱡᱚᱜᱼᱟ, ᱟᱵᱚ ᱱᱤᱡᱮᱨ ᱱᱤᱡᱮᱨ ᱡᱟᱭᱜᱟ ᱨᱮ ᱡᱩᱫᱤ ᱨᱤᱞᱤᱡᱽ ᱞᱮᱱᱠᱷᱟᱱ ᱟᱯᱮ ᱡᱟᱹᱨᱩᱲ ᱪᱟᱞᱟᱣ ᱠᱟᱛᱮ ᱯᱮ ᱧᱮᱞ ᱛᱟᱵᱚᱱᱟ ᱟᱨ ᱯᱮ ᱥᱟᱯᱳᱨᱴ ᱛᱟᱵᱚᱱᱟ᱾ ᱪᱮᱫᱟᱜ ᱥᱮ ᱛᱤᱱᱟᱹᱜ ᱜᱮ ᱵᱮᱥᱴ ᱯᱷᱤᱞᱢ ᱵᱮᱱᱟᱜᱼᱟ, ᱩᱱᱟᱹᱜ ᱜᱮ ᱵᱮᱥᱴ ᱵᱟᱡᱮᱴ ᱦᱚᱸ ᱫᱚᱨᱠᱟᱨ, ᱟᱨ ᱵᱟᱡᱮᱴ ᱞᱟᱹᱜᱤᱫ ᱠᱷᱟᱱ ᱫᱚ ᱚᱰᱤᱭᱮᱱᱥ ᱟᱜ ᱥᱟᱯᱳᱨᱴ ᱟᱹᱰᱤ ᱜᱮ ᱡᱟᱹᱨᱩᱲ᱾ ᱡᱚᱦᱟᱨ ᱜᱮ᱾ ᱟᱹᱞᱤᱧᱟᱜ ᱩᱯᱨᱩᱢ ᱫᱚ ᱱᱟᱦᱟᱜ ᱱᱚᱣᱟ ᱡᱟᱦᱟᱸ ᱵᱟᱹᱨᱤᱯᱟᱫᱟ ᱤᱱᱰᱤᱡᱤᱱᱟᱥ ᱯᱷᱤᱞᱢ, ᱡᱟᱦᱟᱸ ᱱᱚᱣᱟ ᱱᱚᱰᱮ ᱢᱟᱱᱮ ᱵᱟᱨᱥᱤᱧ ᱦᱩᱭᱱᱟ᱾ ᱛᱚ ᱟᱞᱮᱭᱟᱜ ᱯᱷᱟᱣᱩᱱᱰᱮᱥᱚᱱ ᱡᱟᱦᱟᱸ ᱢᱮᱱᱟᱜᱼᱟ, ᱚᱱᱟ ᱨᱤᱱᱤᱡ ᱟᱹᱞᱤᱧ ᱫᱚ ᱱᱟᱦᱟᱜ ᱯᱮᱴᱨᱚᱱ ᱠᱟᱱᱟᱞᱤᱧ᱾ ᱛᱚ ᱱᱚᱣᱟ ᱫᱚ ᱦᱩᱭᱱᱟ, ᱟᱞᱮᱭᱟᱜ ᱢᱟ 6 ᱵᱚᱪᱷᱚᱨ ᱦᱩᱭᱩᱜ ᱠᱟᱱᱟ᱾ ᱛᱚ ᱟᱞᱮᱭᱟᱜ ᱡᱟᱦᱟᱸ ᱱᱚᱣᱟ ᱯᱷᱟᱣᱩᱱᱰᱮᱥᱚᱱ ᱨᱮᱱᱟᱜ ᱢᱟᱱᱮ ᱞᱚᱠᱠᱷᱚ ᱫᱚ ᱦᱩᱭᱩᱜ ᱠᱟᱱᱟ ᱟᱵᱚ ᱟᱹᱫᱤᱵᱟᱹᱥᱤ ᱠᱟᱞᱪᱟᱨ ᱡᱟᱦᱟᱸ ᱢᱮᱱᱟᱜᱼᱟ, ᱟᱵᱚᱣᱟᱜ ᱥᱚᱝᱥᱠᱨᱤᱛᱤ ᱠᱚ ᱡᱟᱦᱟᱸ ᱟᱵᱚ ᱯᱚᱨᱚᱢᱯᱚᱨᱟ ᱡᱟᱦᱟᱸ ᱢᱮᱱᱟᱜᱼᱟ, ᱚᱱᱟ ᱨᱮᱱᱟᱜ ᱯᱷᱤᱞᱢ ᱚᱠᱟ ᱞᱮᱠᱟᱛᱮ ᱰᱮᱵᱷᱞᱚᱯᱚᱜᱼᱟ, ᱢᱟᱲᱟᱝ ᱥᱮᱫ ᱵᱤᱠᱟᱥᱚᱜᱼᱟ᱾ ᱛᱚ ᱱᱚᱣᱟ ᱤᱫᱤ ᱠᱟᱛᱮ ᱜᱮ ᱱᱟᱦᱟᱜ ᱱᱚᱣᱟ ᱯᱷᱟᱣᱩᱱᱰᱮᱥᱚᱱ ᱫᱚᱞᱮ ᱨᱟᱠᱟᱵ ᱟᱠᱟᱜᱼᱟ᱾ ᱛᱚ ᱱᱚᱣᱟ 6 ᱵᱚᱪᱷᱚᱨ ᱦᱩᱭᱩᱜ ᱠᱟᱱᱟ᱾ ᱛᱚ ᱱᱤᱭᱟᱹ ᱫᱷᱟᱣ ᱫᱚ ᱢᱟᱱᱮ ᱤᱱᱰᱤᱭᱟ ᱵᱟᱦᱨᱮ ᱠᱷᱚᱡᱟᱜ ᱦᱚᱸ ᱢᱟᱱᱮ ᱯᱷᱤᱞᱢ, ᱥᱚᱨᱴ ᱯᱷᱤᱞᱢ ᱱᱟᱦᱟᱜ ᱦᱮᱡ ᱟᱠᱟᱱᱟ᱾ ᱛᱚ ᱱᱤᱭᱟᱹ ᱫᱷᱟᱣ ᱫᱚ ᱯᱟᱠᱷᱟᱯᱟᱠᱷᱤ 25 ᱠᱷᱚᱡᱟᱜ ᱪᱮᱛᱟᱱ, 30-35 ᱯᱟᱠᱷᱟᱯᱟᱠᱷᱤ ᱥᱚᱨᱴ ᱯᱷᱤᱞᱢ ᱱᱚᱰᱮ ᱦᱮᱡ ᱟᱠᱟᱱᱟ᱾ ᱟᱨ ᱚᱱᱟ ᱠᱚ ᱟᱹᱰᱤ ᱱᱟᱯᱟᱭ ᱜᱮ ᱱᱚᱰᱮ ᱡᱟᱦᱟᱸ ᱠᱚ ᱫᱮᱠᱷᱟᱣ ᱠᱮᱜᱼᱟ᱾ ᱟᱨ ᱱᱚᱣᱟ ᱨᱮ ᱟᱵᱚ ᱡᱟᱦᱟᱸ ᱟᱵᱚ ᱜᱤᱫᱽᱨᱟᱹ ᱠᱚ ᱡᱟᱦᱟᱸᱭ ᱠᱚ ᱱᱟᱦᱟᱜ ᱠᱚ ᱟᱠᱚ ᱤᱱᱴᱟᱨᱮᱥᱴ ᱢᱮᱱᱟᱜᱼᱟ ᱯᱷᱤᱞᱢ ᱞᱟᱹᱜᱤᱫ ᱛᱮ, ᱡᱟᱦᱟᱸᱭ ᱚᱵᱷᱤᱱᱮᱛᱟ ᱦᱩᱭᱩᱜ, ᱚᱵᱷᱤᱱᱮᱛᱨᱤ ᱦᱩᱭᱩᱜ, ᱰᱟᱭᱨᱮᱠᱴᱚᱨ ᱦᱩᱭᱩᱜ, ᱞᱤᱨᱤᱥᱤᱥᱴ ᱦᱩᱭᱩᱜ, ᱡᱟᱦᱟᱸ ᱡᱟᱦᱟᱸ ᱟᱵᱚᱣᱟᱜ ᱵᱤᱵᱷᱟᱜᱽ ᱢᱮᱱᱟᱜᱼᱟ, ᱚᱱᱟ ᱠᱚ ᱡᱟᱦᱟᱸ ᱜᱮ ᱢᱮᱱᱟᱜᱼᱟ, ᱟᱵᱚ ᱢᱟ ᱩᱱᱟᱹᱜ ᱢᱟ ᱱᱟᱦᱟᱜ ᱵᱟᱵᱚᱱ ᱵᱟᱲᱟᱭ ᱟᱠᱟᱜᱼᱟ᱾ ᱛᱚ ᱟᱵᱚᱣᱟᱜ ᱡᱟᱦᱟᱸ ᱵᱤᱦᱟᱨ, ᱵᱮᱝᱜᱚᱞ, ᱡᱷᱟᱲᱠᱷᱚᱸᱰ ᱠᱷᱚᱡᱟᱜ ᱦᱚᱸ ᱠᱚ ᱱᱚᱰᱮ ᱠᱚ ᱡᱟᱦᱟᱸ ᱠᱚ ᱨᱮᱡᱤᱥᱴᱨᱮᱥᱚᱱᱮᱜᱼᱟ ᱟᱨ ᱩᱱᱠᱩ ᱜᱤᱫᱽᱨᱟᱹ ᱠᱚᱠᱚ ᱦᱤᱡᱩᱜ ᱠᱟᱱᱟ ᱠᱚ, ᱮᱱᱠᱷᱟᱱ ᱩᱯᱨᱩᱢ ᱥᱟᱞᱟᱜ ᱛᱮ ᱟᱨ ᱟᱵᱚᱣᱟᱜ ᱤᱱᱴᱟᱨᱟᱠᱥᱚᱱ ᱦᱩᱭᱩᱜ ᱠᱟᱱᱟ ᱟᱨ ᱠᱷᱩᱞᱟ ᱢᱚᱧᱪ ᱨᱮ ᱟᱞᱳᱪᱚᱱᱟ ᱦᱚᱸ ᱦᱩᱭᱩᱜ ᱠᱟᱱᱟ᱾ ᱵᱤᱵᱷᱤᱱᱱᱚ ᱵᱤᱥᱚᱭ ᱛᱮ ᱟᱞᱳᱪᱚᱱᱟ ᱢᱟᱫᱽᱫᱷᱚᱢ ᱛᱮ ᱟᱠᱚᱣᱟᱜ ᱵᱤᱵᱷᱤᱱᱱᱚ ᱠᱟᱛᱷᱟ ᱵᱚᱱ ᱵᱟᱰᱟᱭ ᱫᱟᱲᱮᱭᱟᱜ ᱠᱟᱱᱟ᱾ ᱱᱤᱥᱪᱤᱛ ᱵᱷᱟᱵᱽ ᱨᱮ ᱟᱵᱚᱣᱟᱜ ᱡᱟᱦᱟᱸ ᱜᱮ ᱯᱷᱤᱞᱢ ᱢᱟᱫᱽᱫᱷᱚᱢ ᱛᱮᱦᱚᱸ ᱟᱹᱰᱤᱜᱟᱱ ᱟᱵᱚ ᱥᱚᱨᱴ ᱯᱷᱤᱞᱢ ᱢᱟᱫᱽᱫᱷᱚᱢ ᱛᱮᱦᱚᱸ ᱟᱵᱚᱣᱟᱜ ᱡᱟᱦᱟᱸ ᱵᱤᱵᱷᱤᱱᱱᱚ ᱤᱭᱟᱹ ᱢᱮᱱᱟᱜᱼᱟ, ᱠᱟᱨᱡᱚᱠᱨᱚᱢ ᱢᱮᱱᱟᱜᱼᱟ, ᱟᱵᱚᱣᱟᱜ ᱥᱟᱝᱥᱠᱨᱤᱛᱤᱠ ᱯᱚᱨᱚᱢᱯᱚᱨᱟ ᱢᱮᱱᱟᱜᱼᱟ, ᱚᱱᱟ ᱦᱚᱸ ᱟᱹᱰᱤᱜᱟᱱ ᱦᱚᱲ ᱠᱚ ᱧᱮᱞ ᱫᱟᱲᱮᱭᱟᱜᱼᱟ ᱠᱚ᱾ ᱟᱨ ᱚᱱᱟ ᱫᱚ ᱟᱵᱚᱣᱟᱜ ᱟᱭᱱᱟ ᱥᱚᱫᱨᱩᱥᱭᱚ᱾ ᱟᱨ ᱡᱟᱦᱟᱸᱭ ᱡᱮ ᱟᱵᱚᱨᱮᱱ ᱟᱜᱟᱢᱤ ᱯᱤᱲᱦᱤ ᱠᱟᱹᱡ ᱠᱟᱹᱡ ᱛᱮ ᱟᱵᱚ ᱵᱤᱜᱚᱛᱚ ᱫᱤᱱᱚ ᱨᱮᱱᱟᱜ ᱡᱤᱱᱤᱥ ᱠᱚᱵᱚᱱ ᱦᱤᱲᱤᱧᱮᱜᱼᱟ, ᱛᱚ ᱱᱚᱣᱟ ᱥᱚᱨᱴ ᱯᱷᱤᱞᱢ ᱢᱟᱫᱽᱫᱷᱚᱢ ᱛᱮ ᱟᱵᱚ ᱱᱤᱥᱪᱤᱛ ᱵᱷᱟᱵᱽ ᱨᱮ ᱚᱱᱟ ᱵᱚᱱ ᱫᱮᱠᱷᱟᱣ ᱞᱮᱠᱷᱟᱱ ᱩᱱᱠᱩ ᱠᱚ ᱩᱭᱦᱟᱹᱨᱟ ᱡᱮ ᱵᱤᱜᱚᱛᱚ ᱫᱤᱱᱚ ᱨᱮ ᱟᱵᱚ ᱨᱮᱱᱟᱜ ᱡᱟᱦᱟᱸ ᱛᱟᱦᱮᱸ ᱠᱟᱱᱟ, ᱟᱵᱚᱣᱟᱜ ᱠᱟᱛᱷᱟ ᱛᱟᱦᱮᱸ ᱠᱟᱱᱟ, ᱚᱱᱟ ᱠᱚ ᱡᱟᱦᱟᱸ ᱡᱟᱦᱟᱸ ᱛᱮ ᱠᱟᱹᱡ ᱠᱟᱹᱡ ᱛᱮ ᱟᱞᱚᱵᱚᱱ ᱦᱤᱲᱤᱧ ᱢᱟ, ᱟᱵᱚᱣᱟᱜ ᱟᱲᱟᱝ ᱟᱞᱚᱵᱚᱱ ᱦᱤᱲᱤᱧ ᱢᱟ᱾ ᱟᱨ ᱮᱴᱟᱜᱟᱜ ᱟᱹᱰᱤᱜᱟᱱ ᱥᱤᱠᱠᱷᱟ ᱦᱳᱠ, ᱡᱟᱦᱟᱸ ᱡᱟᱦᱟᱸ ᱜᱮ ᱟᱵᱚᱣᱟᱜ ᱢᱮᱱᱟᱜᱼᱟ, ᱚᱱᱟ ᱠᱚ ᱢᱟᱱᱮ ᱵᱟᱧᱪᱟᱣ ᱫᱚᱦᱚ ᱞᱟᱜᱟᱫ ᱛᱮ ᱱᱚᱣᱟ ᱢᱤᱫᱴᱟᱝ ᱯᱨᱚᱭᱟᱥ᱾ ᱱᱤᱛᱚᱜ ᱢᱟ ᱱᱟᱦᱟᱜ ᱱᱚᱣᱟ ᱢᱟ ᱱᱟᱣᱟ ᱜᱮ ᱛᱮᱭᱟᱨ ᱟᱠᱟᱱᱟ, ᱱᱚᱜᱼᱚᱭ 6 ᱵᱚᱪᱷᱚᱨ ᱦᱩᱭᱩᱜ ᱠᱟᱱᱟ᱾ ᱛᱚ ᱡᱮᱦᱮᱛᱩ ᱱᱚᱣᱟ ᱩᱲᱤᱥᱥᱟ ᱯᱚᱱᱚᱛ ᱨᱮ ᱟᱵᱚ ᱱᱚᱝᱠᱟᱱ ᱱᱚᱣᱟ ᱯᱷᱟᱣᱩᱱᱰᱮᱥᱚᱱ ᱢᱟ ᱵᱟᱭ ᱛᱟᱦᱮᱸ ᱠᱟᱱᱟ, ᱱᱚᱣᱟ 6 ᱵᱚᱪᱷᱚᱨ ᱦᱩᱭᱱᱟ, ᱦᱩᱭᱩᱜ ᱠᱟᱱᱟ᱾ ᱛᱚ ᱟᱞᱮᱭᱟᱜ ᱯᱨᱚᱭᱟᱥ ᱡᱮ ᱜᱚᱵᱷᱢᱮᱱᱴ ᱴᱷᱮᱱ ᱦᱚᱸ ᱟᱞᱮ ᱞᱮ ᱟᱨᱫᱟᱥᱟ, ᱟᱞᱮ ᱨᱮᱱ ᱢᱮᱢᱵᱟᱨ ᱠᱚ ᱡᱟᱦᱟᱸᱭ ᱱᱟᱦᱟᱜ ᱢᱮᱱᱟᱜ ᱠᱚᱣᱟ, ᱟᱞᱮ ᱞᱮ ᱠᱚᱢᱤᱴᱤ ᱨᱮᱱ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱡᱚᱛᱚ ᱦᱚᱲ ᱟᱞᱮ ᱞᱮ ᱜᱟᱞᱚᱪᱮᱜᱼᱟ ᱞᱮ ᱚᱠᱟ ᱞᱮᱠᱟᱛᱮ ᱥᱚᱨᱠᱟᱨ ᱯᱟᱦᱴᱟ ᱠᱷᱚᱱᱟᱜ ᱦᱚᱸ ᱱᱚᱣᱟ ᱯᱷᱤᱞᱢ ᱢᱟᱫᱽᱫᱷᱚᱢ ᱛᱮ ᱟᱵᱚᱣᱟᱜ ᱯᱨᱚᱭᱟᱥ ᱡᱟᱹᱨᱤ ᱛᱟᱦᱮᱱ ᱠᱟᱱᱟ ᱡᱮ ᱟᱠᱚᱣᱟᱜ ᱜᱚᱲᱚ ᱥᱚᱯᱚᱦᱚᱫ ᱞᱮ ᱧᱟᱢ ᱞᱟᱹᱜᱤᱫ ᱞᱮ ᱯᱨᱚᱭᱟᱥᱮᱜᱼᱟ᱾ ᱟᱨ ᱥᱩᱨ ᱫᱤᱱ ᱨᱮ ᱢᱤᱫᱴᱟᱝ ᱪᱮᱱᱮᱞ ᱵᱚᱱ ᱧᱮᱞ ᱟᱠᱟᱫ, ᱡᱟᱦᱟᱸ ᱰᱤᱰᱤ ᱩᱰᱤᱭᱟᱹ ᱪᱮᱱᱮᱞ ᱨᱮ ᱛᱮᱦᱮᱧ ᱥᱟᱱᱛᱟᱲᱤ ᱦᱚᱸ ᱢᱤᱫ ᱴᱷᱟᱶ ᱮ ᱧᱟᱢ ᱠᱮᱜᱼᱟ᱾ ᱡᱟᱦᱟᱸ ᱞᱮᱠᱟ ᱩᱰᱤᱭᱟᱹ ᱥᱤᱨᱤᱭᱟᱞ ᱠᱚ ᱢᱮᱱᱟᱜ ᱟᱠᱟᱫᱟ, ᱚᱱᱟ ᱨᱮ ᱴᱷᱟᱶ ᱮ ᱧᱟᱢᱮᱜᱼᱟ᱾ ᱱᱚᱰᱮ ᱪᱮᱫ ᱞᱮᱠᱟ ᱢᱮᱰᱟᱢ ᱵᱤᱱ ᱩᱭᱦᱟᱹᱨᱟ, ᱡᱩᱫᱤ ᱟᱵᱚᱣᱟᱜ ᱠᱚᱦᱚᱸ ᱡᱩᱫᱤ ᱠᱟᱹᱴᱤᱡ ᱠᱟᱹᱴᱤᱡ ᱥᱚᱨᱴ ᱜᱟᱭᱟᱱ, ᱥᱚᱨᱴ ᱯᱚᱛᱚᱵ ᱠᱚ ᱡᱩᱫᱤ ᱴᱷᱟᱶ ᱮ ᱧᱟᱢ ᱠᱷᱟᱱ, ᱪᱮᱫ ᱞᱮᱠᱟᱱᱟᱜ ᱨᱤᱠᱟᱹ ᱱᱚᱝᱠᱟᱱᱟᱜ ᱢᱮᱱᱟᱜ ᱟᱠᱟᱫ ᱪᱮ ᱵᱟᱝ? ᱡᱟᱦᱟᱸ ᱞᱮᱠᱟ ᱱᱚᱣᱟ ᱢᱟ ᱱᱟᱦᱟᱜ, ᱦᱚᱸ, ᱦᱩᱰᱤᱧ ᱦᱩᱰᱤᱧᱟᱜ ᱥᱤᱨᱤᱭᱟᱞ ᱠᱚ ᱟᱵᱚ ᱢᱟ ᱡᱟ ᱢᱟ ᱨᱮᱰᱤᱭᱳ ᱨᱮᱦᱚᱸ ᱵᱟᱭ ᱛᱟᱦᱮᱸ ᱠᱟᱱᱟ, ᱜᱟᱞᱚᱪ ᱠᱚ ᱠᱟᱹᱡ ᱠᱟᱹᱡ ᱛᱮ ᱵᱮᱝᱜᱚᱞ ᱨᱮᱫᱚ ᱛᱟᱦᱮᱸ ᱠᱟᱱᱟ᱾ ᱟᱵᱚᱣᱟᱜ ᱱᱤᱛᱚᱜ ᱠᱚᱞᱤᱝᱜᱚ ᱴᱤᱵᱷᱤ ᱨᱮ ᱚᱱᱟᱭ ᱮᱢᱮᱜᱼᱟ, ᱟᱵᱚᱣᱟᱜ ᱜᱟᱞᱚᱪ ᱠᱚᱭ ᱮᱢᱮᱜᱼᱟ, ᱥᱟᱱᱛᱟᱲᱤ ᱛᱤᱱᱟᱹᱜ ᱚᱫᱷᱚ ᱜᱷᱚᱱᱴᱟ ᱯᱟᱞᱮ ᱛᱚ ᱮᱢᱮᱜᱼᱟ᱾ ᱛᱚ ᱚᱱᱠᱟ ᱜᱮ ᱱᱚᱣᱟ ᱥᱚᱨᱴ ᱯᱷᱤᱞᱢ ᱦᱚᱸ, ᱢᱟᱱᱮ ᱥᱤᱨᱤᱭᱟᱞ ᱠᱚ ᱡᱟᱦᱟᱸ ᱡᱟᱦᱟᱸ ᱜᱮ ᱟᱵᱚᱣᱟᱜ ᱢᱮᱱᱟᱜᱼᱟ, ᱩᱱᱟᱹᱜ ᱪᱮᱦᱨᱟ ᱪᱮᱦᱨᱟ ᱰᱨᱟᱢᱟ ᱢᱮᱱᱟᱜᱼᱟ᱾ ᱟᱵᱚ ᱫᱟᱲᱮ ᱜᱮ ᱫᱷᱚᱱ ᱢᱮᱱᱟᱜᱼᱟ, ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ᱾ ᱟᱨ ᱟᱹᱞᱤᱧ ᱦᱚᱸ ᱯᱟᱨᱞᱟᱢᱮᱱᱴ ᱨᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱵᱟᱨᱮ ᱛᱮᱦᱚᱸ ᱞᱤᱧ ᱨᱚᱲ ᱟᱠᱟᱫᱼᱟ ᱟᱵᱚ ᱛᱮ᱾ ᱛᱚ ᱚᱱᱟ ᱠᱚ ᱚᱠᱟ ᱞᱮᱠᱟᱛᱮ ᱱᱚᱣᱟ ᱥᱚᱨᱴ ᱯᱷᱤᱞᱢ ᱡᱟᱦᱟᱸ ᱜᱮ ᱟᱵᱚ ᱵᱚᱱ ᱧᱮᱞᱮᱜᱼᱟ, ᱛᱚ ᱚᱱᱟ ᱠᱚᱦᱚᱸ ᱡᱩᱫᱤ ᱠᱟᱹᱡ ᱠᱟᱹᱡ ᱛᱮ ᱥᱚᱨᱠᱟᱨ ᱯᱟᱦᱴᱟ ᱠᱷᱚᱱᱟᱜ ᱦᱚᱸ ᱥᱤᱨᱤᱭᱟᱞ ᱞᱮᱠᱟᱛᱮ ᱡᱩᱫᱤ ᱟᱵᱚ ᱦᱚᱸ ᱢᱟᱱᱮ ᱧᱟᱢ ᱟᱵᱚᱱ, ᱢᱟᱱᱮ ᱪᱟᱱᱥ, ᱮᱱᱠᱷᱟᱱ ᱫᱚ ᱟᱹᱰᱤ ᱱᱟᱯᱟᱭᱚᱜᱼᱟ᱾ ᱥᱟᱱᱟᱢ ᱫᱤᱥᱚᱢ ᱦᱚᱲ ᱠᱚ ᱚᱱᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ, ᱫᱤᱥᱚᱢ ᱦᱚᱲ ᱠᱚ ᱞᱟᱹᱜᱤᱫ ᱚᱠᱟ ᱞᱮᱠᱟᱱ ᱵᱮᱣᱨᱟ ᱛᱟᱦᱮᱸ? ᱫᱤᱥᱚᱢ ᱦᱚᱲ ᱢᱟ ᱡᱚᱛᱚ ᱦᱚᱭ ᱟᱯᱮᱭᱟᱜ ᱢᱟᱫᱽᱫᱷᱚᱢ ᱛᱮ, ᱱᱚᱣᱟ ᱪᱮᱱᱮᱞ ᱢᱟᱫᱽᱫᱷᱚᱢ ᱛᱮ ᱟᱹᱰᱤ ᱟᱹᱰᱤ ᱜᱮ ᱥᱟᱨᱦᱟᱣ ᱤᱧ ᱪᱟᱞ ᱟᱯᱮ ᱠᱟᱱᱟ᱾ ᱟᱨ ᱱᱚᱰᱮ ᱡᱟᱦᱟᱸ ᱡᱚᱛᱚ ᱦᱚᱲ ᱜᱮᱠᱚ ᱦᱮᱡ ᱞᱮᱱᱟ ᱠᱚ, ᱟᱨ ᱱᱚᱣᱟ ᱟᱞᱮᱭᱟᱜ ᱯᱷᱟᱣᱩᱱᱰᱮᱥᱚᱱ ᱯᱟᱦᱴᱟ ᱠᱷᱚᱱᱟᱜ ᱦᱚᱸ ᱟᱹᱰᱤ ᱜᱟᱱ ᱥᱚᱨᱴ ᱯᱷᱤᱞᱢ ᱡᱟᱦᱟᱸ ᱱᱟᱦᱟᱜ ᱞᱮ ᱫᱮᱠᱷᱟᱣ ᱠᱮᱜᱼᱟ, ᱚᱱᱟ ᱦᱚᱸᱠᱚ ᱡᱚᱛᱚ ᱦᱚᱲ ᱠᱚ ᱧᱮᱞ ᱠᱮᱫ ᱜᱮᱭᱟ ᱯᱟᱞᱮ ᱛᱚ᱾ ᱛᱚ ᱚᱱᱟ ᱦᱤᱥᱟᱹᱵ ᱛᱮ ᱟᱠᱚ ᱠᱚᱣᱟᱜ ᱦᱚᱸ ᱱᱤᱥᱪᱤᱛ ᱵᱷᱟᱵᱽ ᱨᱮ ᱥᱚᱦᱚᱡᱳᱜᱽ ᱛᱟᱦᱮᱱ ᱢᱟ, ᱟᱨ ᱱᱚᱝᱠᱟ ᱜᱮᱠᱚ ᱥᱟᱨᱦᱟᱣ ᱠᱚ ᱪᱟᱞ ᱟᱞᱮ ᱢᱟ ᱟᱨ ᱟᱥᱤᱨᱵᱟᱫᱽ ᱠᱚ ᱮᱢᱟ ᱞᱮ ᱢᱟ, ᱡᱟᱦᱟᱸ ᱞᱮᱠᱟᱛᱮ ᱱᱚᱣᱟ ᱟᱨᱦᱚᱸ ᱯᱷᱟᱣᱩᱱᱰᱮᱥᱚᱱ ᱛᱟᱞᱮ ᱞᱟᱦᱟᱜ ᱢᱟ᱾ ᱤᱧᱟᱹᱜ ᱧᱩᱛᱩᱢ ᱫᱚ ᱯᱤ ᱥᱤ ᱦᱮᱢᱵᱨᱚᱢ, ᱯᱩᱨᱱᱚ ᱪᱚᱱᱫᱨᱚ ᱦᱮᱢᱵᱨᱚᱢ᱾ ᱟᱨ ᱜᱚᱢᱠᱮ, ᱛᱮᱦᱮᱧ ᱪᱮᱫ ᱞᱮᱠᱟᱱᱟᱜ ᱯᱷᱮᱥᱴᱤᱵᱷᱟᱞ ᱥᱟᱯᱲᱟᱣ ᱟᱠᱟᱱ, ᱯᱟᱛᱟ ᱯᱟᱨᱟᱵᱽ ᱧᱮᱞᱚᱜ ᱠᱟᱱ ᱛᱟᱦᱮᱸᱫ ᱯᱷᱤᱞᱢ ᱫᱩᱱᱤᱭᱟᱹ ᱨᱮᱱᱟᱜ, ᱛᱮᱦᱮᱧ ᱱᱚᱣᱟ ᱪᱮᱫ ᱫᱤᱥᱟᱹ ᱛᱮ ᱛᱮᱦᱮᱧ ᱱᱚᱣᱟ ᱟᱭᱳᱡᱚᱱ ᱛᱟᱦᱮᱸ ᱠᱟᱱᱟ ᱟᱨ ᱪᱮᱫ ᱞᱮᱠᱟᱱᱟᱜ ᱵᱮᱣᱨᱟ ᱛᱟᱦᱮᱸ ᱠᱟᱱᱟ ᱛᱮᱦᱮᱧᱟᱜ ᱱᱚᱰᱮ? ᱱᱚᱣᱟ ᱫᱚ ᱛᱟᱦᱮᱸ ᱠᱟᱱᱟ ᱛᱩᱨᱩᱭ ᱟᱱᱟᱜ, ᱢᱟᱱᱮ, ᱤᱱᱰᱤᱡᱮᱱᱟᱥ ᱯᱷᱤᱞᱢ ᱯᱷᱮᱥᱴᱤᱵᱷᱟᱞ ᱵᱟᱨᱤᱯᱟᱫᱟ ᱨᱮ ᱦᱩᱭᱮᱱᱟ᱾ ᱟᱨ ᱱᱚᱣᱟ ᱫᱚ ᱥᱟᱯᱲᱟᱣ ᱨᱮᱠᱚ ᱛᱟᱦᱮᱸ ᱠᱟᱱᱟ ᱥᱟᱱᱛᱟᱲᱤ ᱟᱨᱴ ᱯᱷᱤᱞᱢ ᱰᱮᱵᱷᱞᱚᱯᱢᱮᱱᱴ ᱯᱷᱟᱣᱩᱱᱰᱮᱥᱚᱱ᱾ ᱟᱨ ᱱᱚᱜᱼᱚᱭ 2 ᱢᱟᱦᱟ ᱨᱮ ᱱᱚᱣᱟ ᱦᱩᱭ ᱥᱟᱹᱛ ᱮᱱᱟ᱾ ᱟᱨ ᱱᱚᱰᱮ 35ᱴᱤ, ᱢᱟᱱᱮ, ᱯᱷᱤᱞᱢ ᱦᱮᱡ ᱞᱮᱱᱟ᱾ 35ᱴᱤ ᱯᱷᱤᱞᱢ ᱨᱮ ᱚᱱᱟ ᱠᱚᱫᱚ ᱱᱮᱯᱟᱞ, ᱵᱟᱝᱞᱟᱫᱮᱥ ᱠᱷᱚᱱ ᱦᱚᱸ ᱦᱮᱡ ᱞᱮᱱᱟ᱾ ᱚᱱᱟᱛᱮ ᱵᱩᱡᱷᱟᱹᱜᱼᱟ, ᱱᱚᱣᱟ ᱫᱚ ᱤᱱᱴᱟᱨᱱᱮᱥᱱᱟᱞ ᱦᱚᱸ ᱢᱮᱱ ᱜᱟᱱᱚᱜᱼᱟ᱾ ᱱᱚᱰᱮ ᱟᱵᱚ ᱵᱚᱱ ᱱᱚᱣᱟ ᱯᱷᱤᱞᱢ ᱯᱷᱮᱥᱴᱤᱵᱷᱟᱞ ᱱᱟᱦᱟᱜ ᱵᱚᱱ ᱠᱩᱨᱩᱢᱩᱴᱩᱭᱮᱫᱼᱟ, ᱚᱱᱟ ᱨᱮᱦᱚᱸ ᱵᱟᱝᱞᱟᱫᱮᱥ, ᱱᱮᱯᱟᱞ ᱠᱷᱚᱱ ᱦᱚᱸ ᱨᱮᱥᱯᱚᱱᱥ ᱦᱤᱡᱩᱜ ᱠᱟᱱ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱟᱵᱚᱣᱟᱜ ᱠᱟᱛᱷᱟ ᱠᱚ ᱵᱟᱲᱟᱭᱮᱫᱼᱟ ᱡᱮ ᱱᱚᱰᱮ ᱦᱚᱸ ᱥᱟᱱᱛᱟᱲ ᱵᱚᱭᱦᱟ ᱠᱚ ᱢᱮᱱᱟᱜ ᱠᱚᱣᱟ ᱟᱨ ᱟᱠᱚ ᱱᱚᱣᱟ ᱠᱩᱨᱩᱢᱩᱴᱩᱭᱮᱫᱼᱟ ᱠᱚ, ᱱᱚᱣᱟ ᱠᱟᱹᱢᱤ ᱠᱚ ᱥᱟᱨᱵᱷᱟᱨᱮᱜᱼᱟ, ᱚᱱᱟᱜᱮ ᱨᱟᱹᱥᱠᱟᱹ ᱠᱟᱛᱷᱟ᱾ ᱦᱳᱭ, ᱱᱚᱣᱟ ᱥᱤᱱᱮᱢᱟ ᱫᱚ ᱱᱚᱝᱠᱟᱱᱟᱜ ᱢᱤᱰᱤᱭᱟᱢ ᱠᱟᱱᱟ, ᱱᱚᱝᱠᱟᱱᱟᱜ ᱢᱤᱫᱴᱟᱝ ᱦᱚᱨ ᱰᱟᱦᱟᱨ ᱠᱟᱱᱟ, ᱚᱱᱟ ᱫᱚᱠᱚ ᱦᱚᱲ ᱠᱚ ᱧᱮᱞᱟ, ᱧᱮᱞ ᱥᱟᱞᱟᱜ ᱛᱮ ᱟᱠᱚᱣᱟᱜ ᱦᱚᱸ ᱡᱟᱦᱟᱸ ᱜᱮ ᱴᱮᱞᱮᱱᱴ ᱢᱮᱱᱟᱜᱼᱟ, ᱟᱠᱚᱣᱟᱜ ᱜᱮ ᱯᱟᱹᱨᱩᱠᱷᱤᱭᱟᱹ ᱜᱩᱱ ᱚᱠᱟ ᱢᱮᱱᱟᱜᱼᱟ, ᱚᱱᱟ ᱠᱚ ᱫᱮᱠᱷᱟᱣ ᱫᱟᱲᱮᱭᱟᱜᱼᱟ᱾ ᱚᱱᱟ ᱨᱮᱱᱟᱜ ᱢᱤᱫᱴᱟᱝ ᱥᱟᱸᱫᱮᱥ ᱫᱚ ᱦᱩᱭᱩᱜ ᱠᱟᱱᱟ, ᱦᱚᱲ ᱱᱚᱣᱟ ᱫᱚ ᱟᱹᱰᱤ ᱡᱳᱨ ᱠᱚ ᱧᱮᱞᱟ, ᱟᱨ ᱱᱚᱣᱟ ᱠᱷᱚᱱ ᱢᱤᱫᱴᱟᱝ ᱵᱩᱜᱤ ᱵᱟᱹᱲᱤᱡ ᱡᱟᱦᱟᱱᱟᱜ ᱜᱮᱵᱚᱱ ᱩᱫᱩᱜᱟ, ᱚᱱᱟ ᱦᱤᱥᱟᱹᱵ ᱛᱮ ᱥᱚᱢᱟᱡᱽ ᱨᱮᱱ ᱦᱚᱲ ᱡᱟᱦᱟᱸ ᱵᱚᱭᱮᱥ ᱨᱮᱱ ᱠᱚ ᱦᱩᱭ ᱨᱮᱦᱚᱸ, ᱩᱱᱠᱩ ᱫᱚ ᱱᱚᱣᱟ ᱫᱚᱠᱚ ᱧᱮᱞ ᱛᱮᱦᱚᱸ ᱠᱚ ᱢᱤᱫᱴᱟᱝ ᱠᱚ ᱵᱷᱟᱹᱵᱤᱛ ᱢᱤᱫᱴᱟᱝ ᱦᱮᱡ ᱟᱠᱚᱣᱟ᱾ ᱛᱚ ᱱᱚᱣᱟ ᱫᱚ ᱟᱹᱰᱤ ᱵᱷᱟᱹᱜᱤ ᱢᱤᱰᱤᱭᱟᱢ ᱠᱟᱱᱟ, ᱢᱤᱫᱴᱟᱝ ᱥᱚᱢᱟᱡᱽ ᱥᱩᱫᱷᱟᱹᱨ ᱠᱤ ᱥᱩᱥᱟᱹᱨ ᱵᱟᱠᱷᱨᱟ ᱦᱚᱸ ᱱᱚᱣᱟ ᱢᱤᱫᱴᱟᱝ ᱢᱤᱰᱤᱭᱟᱢ ᱠᱟᱱ ᱛᱟᱵᱚᱱᱟ, ᱱᱚᱣᱟ ᱢᱤᱫᱴᱟᱝ ᱦᱚᱨ ᱰᱟᱦᱟᱨ ᱠᱟᱱ ᱛᱟᱵᱚᱱᱟ᱾ ᱤᱧ ᱡᱟᱦᱟᱸᱧ ᱧᱮᱞ ᱠᱮᱜᱼᱟ, ᱢᱟᱱᱮ 2 ᱢᱟᱦᱟ, 2 ᱢᱟᱦᱟ ᱨᱮ ᱱᱚᱣᱟᱧ ᱧᱮᱞ ᱠᱮᱜᱼᱟ, ᱟᱵᱚᱣᱟᱜ ᱚᱠᱟ ᱥᱠᱨᱤᱯᱴ, ᱚᱱᱟ ᱥᱴᱳᱨᱤ, ᱚᱱᱟ ᱚᱨᱤᱡᱤᱱᱟᱞᱤᱴᱤ ᱠᱟᱹᱴᱤᱡ ᱠᱚᱢ ᱞᱮᱠᱟ ᱵᱩᱡᱷᱟᱹᱜ ᱠᱟᱱᱟ᱾ ᱚᱨᱤᱡᱤᱱᱟᱞᱤᱴᱤ ᱫᱚ ᱱᱚᱣᱟ ᱵᱟᱠᱷᱨᱟ, ᱦᱩᱭᱛᱚ ᱟᱹᱛᱩ ᱫᱤᱥᱚᱢ ᱨᱮᱱᱟᱜ ᱚᱠᱚᱭ ᱠᱚ ᱫᱮᱠᱷᱟᱣᱮᱫᱼᱟ ᱠᱚ, ᱩᱱᱠᱩ ᱫᱚ ᱟᱹᱛᱩ ᱫᱤᱥᱚᱢ ᱨᱮᱫᱚ ᱯᱟᱞᱮ ᱵᱟᱠᱚ ᱛᱟᱦᱮᱱ ᱠᱟᱱᱟ᱾ ᱚᱱᱮ ᱚᱱᱟ ᱜᱮᱯ ᱛᱟᱦᱮᱱ ᱠᱟᱱᱛᱮ ᱟᱹᱛᱩ ᱫᱤᱥᱚᱢ ᱨᱮ ᱦᱚᱲ ᱪᱮᱫ ᱞᱮᱠᱟ ᱠᱚ ᱛᱟᱦᱮᱱᱟ, ᱪᱮᱫ ᱞᱮᱠᱟ ᱥᱩᱞᱩᱠ ᱥᱟᱹᱜᱟᱹᱭ ᱢᱤᱫᱴᱟᱝ ᱛᱟᱦᱮᱱ ᱛᱟᱠᱚᱣᱟ, ᱥᱚᱯᱚᱦᱚᱫ ᱛᱟᱦᱮᱱ ᱛᱟᱠᱚᱣᱟ, ᱚᱱᱟ ᱵᱟᱠᱚ ᱫᱮᱠᱷᱟᱣ ᱫᱟᱲᱮᱭᱟᱜ ᱠᱟᱱᱟ᱾ ᱢᱤᱫᱴᱟᱝ ᱠᱟᱛᱷᱟᱧ ᱞᱟᱹᱭᱟ, ᱱᱚᱰᱮ ᱫᱩᱞᱟᱹᱲ ᱫᱩᱯᱩᱞᱟᱹᱲ ᱠᱟᱛᱷᱟ ᱦᱚᱸ ᱯᱷᱤᱞᱢ ᱨᱮᱠᱚ ᱫᱮᱠᱷᱟᱣᱮᱫ ᱜᱮᱭᱟ᱾ ᱥᱟᱱᱛᱟᱲ ᱫᱚ 90% ᱠᱤ 97% ᱤᱧ ᱞᱟᱹᱭᱟ, ᱩᱱᱠᱩ ᱫᱚ ᱫᱩᱞᱟᱹᱲ ᱫᱩᱯᱩᱞᱟᱹᱲ ᱠᱟᱛᱮ ᱜᱮᱠᱚ ᱡᱩᱨᱤ ᱡᱚᱛᱟᱜ ᱠᱟᱱᱟ᱾ ᱟᱫᱚ ᱟᱵᱚ ᱡᱩᱫᱤ ᱥᱴᱳᱨᱤ ᱵᱚᱱ ᱧᱮᱞᱟ, ᱩᱱᱠᱩ ᱠᱚᱣᱟᱜ ᱥᱴᱳᱨᱤ ᱠᱚ ᱡᱩᱫᱤ ᱵᱚᱱ ᱯᱤᱠᱪᱟᱨᱟᱭᱡᱮᱥᱚᱱᱟ, ᱚᱱᱟ ᱜᱮ ᱦᱩᱭᱩᱜ ᱠᱟᱱᱟ ᱵᱮᱥᱴ ᱥᱴᱳᱨᱤ ᱫᱚ᱾ ᱟᱵᱚ ᱪᱮᱫ ᱵᱚᱱ ᱪᱤᱠᱟᱹᱭᱮᱫᱼᱟ, ᱮᱴᱟᱜ ᱯᱷᱤᱞᱢ ᱠᱚᱨᱮ ᱠᱤ ᱮᱴᱟᱜ ᱞᱮᱝᱜᱩᱭᱮᱡᱽ ᱠᱚᱨᱮᱱᱟᱜ ᱡᱟᱦᱟᱸ ᱜᱮ ᱯᱷᱤᱞᱢ ᱵᱮᱱᱟᱜ ᱠᱟᱱᱟ, ᱚᱱᱟ ᱥᱤᱫᱷᱟᱹ ᱵᱚᱱ ᱠᱚᱯᱤ ᱯᱮᱥᱴ ᱮᱫᱼᱟ, ᱪᱮᱫ ᱦᱚᱸ ᱵᱟᱭ ᱫᱚᱨᱠᱟᱨᱚᱜ ᱠᱟᱱᱟ᱾ ᱟᱵᱚ ᱛᱤᱱᱟᱹᱝ ᱯᱟᱨᱥᱮᱱᱴᱮᱡᱽ ᱦᱚᱲ ᱢᱟᱱᱮ ᱫᱩᱞᱟᱹᱲ ᱫᱩᱯᱩᱞᱟᱹᱲ ᱨᱮᱠᱚ ᱛᱟᱦᱮᱱᱟ, ᱠᱟᱛᱷᱟ ᱦᱩᱭᱩᱜ ᱠᱟᱱᱟ ᱡᱚᱛᱚ ᱦᱚᱲ ᱜᱮ ᱵᱷᱩᱞᱟᱹᱣ ᱠᱟᱛᱮ ᱵᱟᱹᱦᱩ ᱠᱚ ᱟᱹᱜᱩᱭᱮᱫ ᱠᱚᱣᱟ᱾ ᱚᱱᱮ ᱡᱮ ᱫᱩᱞᱟᱹᱲ ᱫᱩᱯᱩᱞᱟᱹᱲ ᱨᱮᱱᱟᱜ ᱟᱠᱚᱣᱟᱜ ᱢᱤᱫᱴᱟᱝ ᱫᱷᱟᱨᱟ, ᱟᱠᱚᱣᱟᱜ ᱢᱤᱫᱴᱟᱝ ᱨᱟᱥᱟ ᱥᱟᱹᱜᱟᱹᱭ, ᱚᱱᱟ ᱜᱮᱵᱚᱱ ᱫᱮᱠᱷᱟᱣ ᱞᱮᱠᱷᱟᱱ ᱜᱮ ᱢᱤᱫᱴᱟᱝ ᱚᱨᱤᱡᱤᱱᱟᱞᱤᱴᱤ ᱛᱟᱦᱮᱱᱟ᱾ ᱟᱨ ᱦᱩᱭᱛᱚ ᱟᱵᱚ ᱚᱱᱚᱞᱤᱭᱟᱹ ᱚᱠᱚᱭ ᱠᱚ ᱛᱟᱦᱮᱱ ᱠᱟᱱᱟ ᱟᱨ ᱵᱟᱠᱷᱟᱱ ᱚᱠᱚᱭ ᱠᱚ ᱯᱨᱚᱰᱤᱭᱩᱥ ᱮᱜᱼᱟ, ᱩᱱᱠᱩᱣᱟᱜ ᱥᱴᱳᱨᱤ ᱵᱟᱠᱚ ᱵᱟᱰᱟᱭᱟ᱾ ᱟᱹᱛᱩ ᱫᱤᱥᱚᱢ ᱨᱮ ᱧᱮᱞ ᱞᱮᱠᱷᱟᱱ ᱥᱴᱳᱨᱤ ᱨᱮᱱᱟᱜ ᱚᱵᱷᱟᱵᱽ ᱵᱟᱹᱱᱩᱜ ᱟᱱᱟ, ᱠᱟᱹᱦᱱᱤ ᱨᱮᱱᱟᱜ ᱚᱵᱷᱟᱵᱽ ᱵᱟᱹᱱᱩᱜ ᱟᱱᱟ᱾ ᱟᱵᱚ ᱚᱨᱤᱡᱤᱱᱟᱞᱤᱴᱤ ᱵᱚᱱ ᱟᱹᱜᱩᱭ ᱢᱟ, ᱚᱱᱟ ᱠᱷᱟᱱ ᱫᱚᱵᱚᱱ ᱴᱷᱤᱠᱟᱹᱭᱟ, ᱦᱳᱭ, ᱱᱚᱣᱟ ᱫᱚ ᱦᱩᱭ ᱫᱟᱲᱮᱭᱟᱜᱼᱟ ᱠᱤ ᱱᱚᱣᱟ ᱦᱩᱭᱩᱜ ᱠᱟᱱᱟ᱾ ᱟᱨ ᱱᱚᱝᱠᱟ ᱟᱞᱚᱵᱚᱱ ᱤᱭᱟᱹ ᱢᱟ ᱠᱤ ᱚᱠᱟ ᱟᱵᱚ ᱦᱚᱸᱵᱚᱱ ᱵᱷᱟᱹᱵᱤᱛᱟ, ᱭᱟ, ᱱᱚᱝᱠᱟ ᱢᱟ ᱵᱟᱝ ᱦᱩᱭᱩᱜ ᱠᱟᱱ, ᱪᱮᱫᱟᱜ ᱱᱩᱠᱩ ᱫᱚᱠᱚ ᱫᱮᱠᱷᱟᱣᱮᱫᱼᱟ? ᱟᱨ ᱢᱩᱪᱟᱹᱫ ᱠᱩᱠᱞᱤ ᱜᱚᱢᱠᱮ, ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱷᱟᱴᱚ ᱢᱟᱪᱷᱟ ᱜᱟᱞᱚᱪ ᱠᱚ ᱟᱸᱡᱚᱢᱮᱫ ᱛᱟᱦᱮᱸᱫ, ᱫᱤᱥᱚᱢ ᱦᱚᱲ ᱠᱚ ᱞᱟᱹᱜᱤᱫ ᱚᱠᱟ ᱞᱮᱠᱟᱱ ᱵᱮᱣᱨᱟ ᱛᱟᱦᱮᱱᱟ? ᱱᱩᱠᱤᱱ ᱵᱟᱹᱵᱩ ᱠᱚᱲᱟ ᱟᱹᱰᱤ ᱫᱤᱱ ᱠᱷᱚᱱ ᱠᱤᱱ ᱪᱷᱩᱴᱟᱹᱣ ᱟᱠᱟᱱᱟ᱾ ᱟᱫᱚ ᱱᱩᱠᱤᱱ ᱦᱚᱸᱵᱚᱱ ᱥᱟᱨᱦᱟᱣ ᱠᱤᱱᱟ, ᱱᱩᱠᱤᱱᱟᱜ ᱞᱟᱭᱤᱠ ᱢᱟᱵᱚᱱ, ᱥᱮᱭᱟᱨ ᱢᱟᱵᱚᱱ, ᱟᱨ ᱢᱤᱫᱴᱟᱝ ᱥᱟᱵᱥᱠᱨᱟᱭᱵᱟᱨ ᱞᱮᱠᱟᱛᱮ ᱦᱚᱸᱵᱚᱱ ᱥᱚᱦᱚᱫ ᱠᱤᱱ ᱢᱟ᱾ ᱚᱱᱟᱜᱮ ᱦᱩᱭᱩᱜ ᱠᱟᱱᱟ ᱤᱧ ᱟᱨᱫᱟᱥ ᱠᱚᱧ, ᱱᱮᱦᱚᱨ ᱠᱚᱣᱟᱹᱧ᱾